ᱠᱚᱲᱟ ᱠᱟᱱ ᱠᱩᱲᱤ ᱠᱟᱱ ᱡᱚᱛᱚ ᱫᱩᱞᱟᱹᱲ ᱨᱮᱜᱮ ᱛᱚ ᱢᱮᱱᱟᱜ ᱟᱠᱟᱫ ᱛᱟᱵᱚᱱᱟ ᱥᱚᱝᱥᱟᱨ ᱫᱚ, ᱡᱟᱦᱟᱸ ᱪᱮᱫ ᱜᱮ᱾ ᱟᱫᱚ ᱚᱱᱟᱛᱤᱧ ᱢᱮᱱᱟ, ᱱᱮᱛᱟᱨ ᱫᱩᱞᱟᱹᱲ ᱨᱮᱫᱚ ᱛᱤᱱᱟᱹᱜ ᱦᱚᱲ ᱠᱚ ᱢᱚᱡᱚᱜ ᱠᱟᱱ᱾ ᱟᱨᱮ ᱱᱮᱛᱟᱨᱟᱜ ᱫᱩᱞᱟᱹᱲ ᱢᱟᱱᱮ ᱜᱮ ᱡᱚᱛᱚ ᱮᱥᱮᱞ ᱦᱚᱲᱢᱚ ᱠᱚ ᱠᱷᱚᱡᱚᱜ ᱠᱟᱱ᱾ ᱦᱮᱸ ᱪᱮ? ᱟᱫᱚ ᱤᱧ ᱫᱩᱧ ᱢᱮᱱᱟ, ᱮᱥᱮᱞ ᱦᱚᱲᱢᱚ ᱡᱩᱫᱤ ᱩᱱᱟᱹᱜ ᱜᱮ ᱫᱟᱢᱟᱱᱟ, ᱛᱟᱦᱞᱮ ᱵᱟᱡᱟᱨ ᱨᱮᱫᱚ ᱟᱯᱮᱞ ᱠᱷᱚᱱ ᱫᱚ ᱢᱩᱞᱟᱹ ᱨᱮᱱᱟᱜ ᱫᱟᱢ ᱜᱮ ᱡᱟᱹᱥᱛᱤ ᱠᱚᱜᱼᱟ᱾ ᱦᱮᱸ ᱪᱮ? ᱟᱨ ᱦᱮᱸᱫᱮ ᱦᱚᱲᱢᱚ ᱜᱮ ᱡᱩᱫᱤ ᱠᱷᱟᱨᱟᱯ ᱠᱚᱜ, ᱥᱮ ᱦᱮᱸᱫᱮ ᱨᱚᱝ ᱜᱮ ᱠᱷᱟᱨᱟᱯ ᱠᱚᱜ, ᱛᱟᱦᱞᱮ ᱥᱠᱩᱞ ᱨᱮᱱᱟᱝ ᱵᱞᱮᱠᱵᱳᱨᱰ ᱫᱚ ᱛᱤᱥ ᱦᱚᱸ ᱵᱟᱝ ᱦᱮᱸᱫᱮ ᱠᱚᱜᱼᱟ᱾ ᱦᱮᱸ ᱪᱮ? ᱚᱱᱟᱛᱤᱧ ᱢᱮᱱᱟ, ᱨᱩᱯ ᱥᱮ ᱪᱮᱦᱨᱟ ᱡᱩᱫᱤᱢ ᱧᱮᱞᱟ, ᱛᱟᱦᱞᱮ ᱱᱚᱣᱟ ᱫᱷᱟᱹᱨᱛᱤ ᱨᱮᱫᱚ ᱡᱚᱛᱚ ᱠᱷᱚᱱ ᱢᱟᱨᱟᱜ ᱪᱮᱬᱮ ᱠᱚ ᱢᱚᱡᱟ, ᱪᱮᱫ ᱛᱮᱜᱮ ᱵᱟᱠᱚ ᱠᱚᱢᱟ᱾ ᱛᱤᱱᱟᱹᱜ ᱢᱚᱡᱽ ᱠᱚ ᱧᱮᱞᱚᱜᱼᱟ ᱢᱟᱨᱟᱜ ᱪᱮᱬᱮ, ᱨᱩᱯ ᱠᱟᱱ ᱥᱮ ᱦᱚᱲᱢᱚ ᱠᱟᱱ ᱛᱟᱭ, ᱦᱮᱸ ᱥᱮ? ᱚᱱᱟᱛᱤᱧ ᱢᱮᱱᱟ, ᱨᱩᱯ ᱛᱮᱫᱚ ᱢᱟᱨᱟᱜ ᱪᱮᱬᱮ ᱜᱮᱠᱚ ᱢᱚᱡᱟ, ᱪᱮᱫ ᱛᱮᱦᱚᱸ ᱵᱟᱠᱚ ᱠᱚᱢᱟ᱾ ᱛᱚᱵᱮ ᱢᱟᱨᱟᱜ ᱪᱮᱬᱮ ᱧᱮᱞ ᱠᱟᱛᱮ ᱫᱚ ᱪᱤᱠᱟᱹᱢ ᱢᱮᱱᱟ ᱡᱮ ᱢᱟᱨᱟᱜ ᱪᱮᱬᱮ ᱜᱮ ᱵᱤᱧ ᱡᱤᱞ ᱠᱚ ᱡᱚᱢᱟ? ᱛᱟᱨ ᱢᱟᱱᱮ ᱫᱚ ᱱᱤᱭᱟᱹ ᱫᱚ ᱵᱟᱝ ᱠᱟᱱᱟ ᱡᱮ ᱮᱥᱮᱞ ᱢᱟᱱᱮ ᱜᱮ ᱡᱚᱛᱚ ᱴᱷᱤᱠ ᱛᱟᱵᱚᱱᱟ᱾ ᱦᱮᱸ ᱪᱮ? ᱧᱮᱞ ᱯᱮ, ᱱᱚᱰᱮ ᱠᱤᱪᱷᱩ ᱠᱤᱪᱷᱩ ᱜᱚᱜᱚ ᱵᱟᱵᱟ ᱛᱟᱠᱚ ᱢᱮᱱᱟᱜ ᱟᱠᱟᱫ ᱯᱮᱭᱟ, ᱠᱩᱲᱤ ᱠᱚ ᱪᱷᱟᱹᱰᱣᱤᱜ ᱠᱟᱱ ᱛᱟᱵᱚᱱᱟ, ᱦᱚᱭᱛᱳ ᱠᱤᱪᱷᱩ ᱫᱚ ᱠᱩᱲᱤ ᱫᱳᱥ ᱛᱮ, ᱛᱚ ᱠᱤᱪᱷᱩ ᱫᱚ ᱛᱤᱦᱤᱧ ᱫᱚᱧ ᱫᱳᱥ ᱯᱮᱭᱟ, ᱜᱚ ᱵᱟᱵᱟᱣᱟᱜ ᱫᱳᱥ ᱛᱮᱦᱚᱸ ᱠᱩᱲᱤ ᱫᱚᱠᱚ ᱪᱷᱟᱹᱰᱣᱤᱜ ᱛᱟᱵᱚᱱ ᱜᱮᱭᱟ᱾ ᱥᱩᱫᱷᱩ ᱠᱩᱲᱤ ᱠᱚᱣᱟᱜ ᱫᱳᱥ ᱫᱚ ᱵᱟᱝ ᱠᱟᱱᱟ᱾ ᱟᱫᱚ ᱯᱮ ᱢᱮᱱᱟ, "ᱵᱟᱵᱞᱩ ᱫᱟ, ᱟᱪᱪᱷᱟ, ᱛᱤᱦᱤᱧ ᱫᱚ ᱦᱮᱡ ᱠᱟᱛᱮ ᱮᱢ ᱫᱳᱥᱮᱫ ᱞᱮᱭᱟ᱾" ᱫᱳᱥ ᱨᱮᱱᱟᱜ ᱦᱚᱸ ᱠᱟᱨᱚᱱ ᱢᱮᱱᱟᱜ ᱟᱠᱟᱫᱟ᱾ ᱪᱮᱫ ᱞᱮᱠᱟ? ᱡᱚᱠᱷᱚᱱ ᱜᱮ ᱢᱤᱫᱴᱮᱱ ᱠᱩᱲᱤ ᱜᱤᱫᱽᱨᱟᱹᱭ ᱦᱟᱨᱟ ᱡᱩᱣᱟᱹᱱᱚᱜ ᱠᱟᱱ ᱛᱟᱵᱚᱱᱟ, 17 ᱵᱚᱪᱷᱚᱨ, 18 ᱵᱚᱪᱷᱚᱨ, 19, 20 ᱵᱚᱪᱷᱚᱨ ᱦᱩᱭᱩᱜ ᱠᱟᱱᱟ, ᱜᱚ ᱵᱟᱵᱟ ᱛᱟᱹᱠᱤᱱᱟᱜ ᱪᱤᱱᱛᱟᱹ ᱛᱟᱦᱮᱱᱟ ᱡᱮ ᱠᱩᱲᱤ ᱫᱚᱞᱟᱝ ᱡᱟᱶᱟᱭ ᱠᱟᱭᱟ᱾ ᱟᱹᱠᱤᱱ ᱦᱟᱲᱟᱢ ᱵᱩᱲᱦᱤ ᱜᱤᱛᱤᱡ ᱠᱟᱛᱮ ᱪᱮᱫ ᱠᱤᱱ ᱜᱟᱞᱢᱟᱨᱟᱜᱼᱟ? ᱢᱮᱱᱟᱠᱤᱱ ᱡᱮ, "ᱵᱤᱴᱤ ᱫᱚ ᱢᱤᱫᱴᱮᱱ ᱠᱤᱥᱟᱹᱬ ᱚᱲᱟᱜ ᱨᱮᱞᱟᱝ ᱡᱟᱶᱟᱭ ᱠᱟᱭᱟ᱾" ᱛᱟᱨ ᱢᱟᱱᱮ ᱪᱮᱫ? ᱡᱟᱛᱮ ᱚᱸᱰᱮ ᱫᱚ ᱥᱩᱠ ᱨᱮᱭ ᱛᱟᱦᱮᱱ᱾ ᱟᱫᱚ ᱱᱚᱜᱼᱚᱭ ᱡᱮ ᱠᱤᱥᱟᱹᱬ ᱚᱲᱟᱜ ᱯᱮ ᱢᱮᱱᱫᱟ, ᱠᱤᱥᱟᱹᱬ ᱚᱲᱟᱜ ᱨᱮ ᱡᱟᱶᱟᱭ ᱞᱮᱠᱷᱟᱱ ᱜᱮ ᱪᱮᱫ ᱠᱩᱲᱤ ᱥᱩᱠ ᱨᱮᱠᱚ ᱛᱟᱦᱮᱱᱟ? ᱛᱤᱥ ᱦᱚᱸ ᱵᱟᱝ ᱠᱟᱱᱟ᱾ ᱡᱟᱦᱟᱸ ᱛᱤᱥ ᱡᱩᱫᱤ ᱟᱯᱮ ᱯᱮᱲᱟᱜ ᱠᱚ ᱪᱟᱞᱟᱜ ᱯᱮ, ᱧᱮᱞᱟᱯᱮ, ᱠᱤᱥᱟᱹᱬ ᱚᱲᱟᱜ ᱨᱮ ᱯᱮᱲᱟᱜ ᱪᱟᱞᱟᱜ ᱢᱮᱥᱮ, ᱩᱱᱤ ᱚᱱᱠᱟ ᱵᱟᱠᱚ ᱫᱮᱵᱟ ᱥᱮᱵᱟ ᱢᱮᱭᱟ᱾ ᱢᱮᱱᱠᱷᱟᱱ ᱠᱤᱥᱟᱹᱬ ᱦᱚᱲ ᱡᱩᱫᱤ ᱟᱵᱚ ᱨᱮᱸᱜᱮᱡ ᱚᱲᱟᱜ ᱨᱮᱠᱚ ᱦᱤᱡᱩᱜᱼᱟ, ᱫᱮᱵᱟ ᱥᱮᱵᱟ ᱞᱟᱹᱜᱤᱫ ᱨᱮᱸᱜᱮᱡ ᱚᱲᱟᱜ ᱨᱮᱱ ᱦᱚᱲ ᱫᱚᱠᱚ ᱫᱟᱹᱲ ᱵᱟᱲᱟᱭᱟ᱾ ᱡᱚᱛᱚ ᱥᱟᱹᱜᱟᱹᱭ ᱨᱮᱜᱮ ᱚᱱᱠᱟ ᱠᱟᱱᱟ, ᱦᱮᱸ ᱪᱮ? ᱠᱩᱲᱤ ᱚᱸᱰᱮᱢ ᱡᱟᱶᱟᱭᱮᱭᱟ ᱢᱮᱱᱛᱮ ᱥᱩᱠ ᱨᱮᱭ ᱛᱟᱦᱮᱱᱟ, ᱱᱚᱣᱟ ᱨᱮᱱᱟᱜ ᱜᱮᱨᱮᱱᱴᱤ ᱫᱚ ᱵᱟᱝ ᱠᱟᱱᱟ᱾ ᱚᱱᱮ ᱵᱟᱠᱚ ᱢᱮᱱᱟ, ᱟᱢ ᱠᱷᱚᱱᱮ ᱠᱤᱥᱟᱹᱬ ᱜᱮᱛᱮ ᱥᱮ ᱟᱢ ᱠᱷᱚᱱᱮ ᱪᱮᱛᱟᱱ ᱜᱮᱛᱮ, ᱠᱤᱥᱟᱹᱬ ᱜᱮᱛᱮ ᱪᱮᱛᱟᱱ ᱫᱚ ᱟᱞᱚᱢ ᱢᱚᱱᱮᱭᱮᱭᱟ, ᱪᱮᱫᱟᱜ ᱥᱮ ᱡᱚᱛᱚ ᱠᱷᱚᱱ ᱪᱮᱛᱟᱱ ᱨᱮᱫᱚ ᱥᱮᱭᱟ ᱡᱤᱞ ᱡᱚᱢ ᱜᱤᱫᱤ ᱠᱚ ᱩᱰᱟᱹᱜᱼᱟ᱾ ᱟᱨ ᱟᱢ ᱠᱷᱚᱱᱮ ᱨᱮᱸᱜᱮᱡ ᱜᱮᱛᱮ ᱱᱟᱪᱟᱨ ᱟᱞᱚᱢ ᱢᱚᱱᱮᱭᱮᱭᱟ, ᱪᱮᱫᱟᱜ ᱥᱮ ᱥᱟᱹᱜᱟᱹᱭ ᱛᱟᱭᱚᱢ ᱚᱠᱚᱭ ᱠᱚ ᱚᱠᱟ ᱞᱮᱠᱟᱱ ᱡᱚᱛᱚ ᱠᱚ ᱵᱩᱡᱷᱟᱹᱜᱼᱟ᱾ ᱦᱮᱸ ᱪᱮ? ᱱᱟᱦᱟᱜ ᱫᱚ ᱱᱚᱝᱠᱟ ᱟᱠᱟᱱᱟ᱾ ᱟᱫᱚ ᱱᱤᱭᱟᱹ ᱦᱚᱸ ᱵᱟᱝ ᱠᱟᱱᱟ ᱡᱮ ᱡᱚᱛᱚ ᱠᱤᱥᱟᱹᱬ ᱦᱚᱲ ᱠᱚ ᱠᱷᱟᱨᱟᱯᱟ, ᱚᱱᱟ ᱦᱚᱸ ᱵᱟᱹᱧ ᱢᱮᱱᱟ, ᱵᱮᱥ ᱠᱚᱦᱚᱸ ᱢᱮᱱᱟᱜ ᱟᱠᱟᱫ ᱠᱚᱣᱟ᱾ ᱦᱮᱸ ᱥᱮ? ᱛᱚᱵᱮ ᱡᱟᱭ ᱵᱟ ᱦᱳᱠ, ᱱᱚᱝᱠᱟᱱᱟᱜ ᱠᱟᱛᱷᱟ ᱠᱟᱛᱷᱟ ᱛᱮᱢᱟ ᱢᱮᱱᱟᱜ ᱟᱠᱟᱫ ᱜᱮ, ᱦᱮᱸ ᱥᱮ? ᱟᱫᱚ ᱛᱤᱦᱤᱧ ᱠᱷᱚᱱ ᱢᱚᱴᱟᱢᱩᱴᱤ 30 ᱵᱚᱪᱷᱚᱨ ᱨᱮᱱᱟᱜ ᱞᱟᱦᱟ ᱨᱮᱱᱟᱜ ᱢᱤᱫᱴᱮᱱ ᱠᱟᱛᱷᱟᱧ ᱫᱤᱥᱟᱹᱭᱮᱫ ᱛᱟᱵᱚᱱᱟ᱾ ᱟᱯᱮ ᱱᱚᱛᱮᱱᱟᱜ ᱥᱟᱱᱛᱟᱲ ᱴᱚᱞᱟ ᱦᱩᱭ ᱪᱟᱜ ᱥᱮ ᱡᱟᱦᱟᱸ ᱛᱤᱱᱟᱹᱜ ᱟᱵᱚ ᱥᱟᱱᱛᱟᱲ ᱴᱚᱞᱟ ᱢᱮᱱᱟᱜ ᱟᱠᱟᱫ, ᱱᱩᱱᱟᱹᱜ ᱢᱚᱡᱽ ᱢᱤᱫᱴᱮᱱ ᱟᱹᱨᱤᱪᱟᱹᱞᱤ ᱛᱮ ᱠᱮᱴᱮᱡ ᱛᱟᱦᱮᱸ ᱠᱟᱱᱟ, ᱱᱮᱛᱟᱨ ᱫᱚ ᱚᱱᱟ ᱫᱚ ᱨᱟᱹᱯᱩᱫ ᱟᱠᱟᱱ ᱛᱟᱵᱚᱱᱟ᱾ ᱪᱮᱫ ᱞᱮᱠᱟ ᱠᱮᱴᱮᱡ? ᱤᱧᱤᱧ ᱧᱮᱞ ᱟᱠᱟᱫ ᱠᱚᱣᱟ, ᱱᱚᱣᱟ ᱫᱚ ᱜᱚ ᱵᱟᱵᱟ ᱛᱟᱠᱚ ᱡᱟᱦᱟᱸᱭ ᱢᱮᱱᱟᱜ ᱯᱮᱭᱟ, ᱱᱚᱝᱠᱟ ᱫᱚᱯᱮ ᱵᱟᱲᱟᱭ ᱜᱮᱭᱟ ᱥᱮ ᱚᱱᱟ ᱠᱚᱫᱚ ᱯᱮ ᱧᱮᱞ ᱟᱠᱟᱫᱟ᱾ ᱡᱟᱦᱟᱸᱭ ᱟᱛᱳ ᱠᱷᱚᱱ ᱵᱟᱦᱨᱮ ᱠᱚ ᱪᱟᱞᱟᱜ ᱠᱟᱱ ᱛᱟᱦᱮᱸᱫ, ᱩᱱᱠᱩ ᱫᱚ ᱦᱚᱭ ᱡᱟᱦᱮᱨ ᱛᱷᱟᱱ ᱟᱨ ᱵᱟᱠᱷᱟᱱ ᱢᱟᱹᱡᱷᱤ ᱛᱷᱟᱱ ᱠᱚ ᱰᱚᱵᱚᱜ ᱦᱚᱴᱚᱣᱟᱜ ᱠᱟᱱ ᱛᱟᱦᱮᱸᱫ, ᱛᱟᱨᱯᱚᱨ ᱠᱟᱹᱢᱤ ᱠᱚ ᱥᱮ ᱵᱟᱡᱟᱨ ᱡᱟᱦᱟᱸ ᱥᱮᱫ ᱠᱚ ᱪᱟᱞᱟᱜ ᱠᱟᱱ ᱛᱟᱦᱮᱸᱫ, ᱦᱮᱸ ᱥᱮ? ᱢᱮᱱᱠᱷᱟᱱ ᱱᱮᱛᱟᱨ ᱫᱚ ᱚᱱᱮ ᱚᱱᱟ ᱡᱤᱱᱤᱥ ᱫᱤᱱ ᱫᱤᱱ ᱛᱮ ᱟᱫ ᱪᱟᱵᱟᱣ ᱟᱠᱟᱱ ᱛᱟᱵᱚᱱᱟ᱾ ᱢᱟᱹᱡᱷᱤ ᱛᱷᱟᱱ ᱵᱟᱝ ᱫᱚ ᱡᱚᱦᱟᱨ ᱵᱟᱝ ᱫᱚ ᱡᱟᱦᱮᱨ, ᱚᱠᱟᱴᱟᱜ ᱜᱮ ᱵᱟᱹᱱᱩᱜ ᱟᱠᱟᱫᱼᱟ᱾ ᱵᱟᱹᱭ ᱵᱟᱹᱭ ᱛᱮ ᱡᱚᱛᱚ ᱵᱚᱱ ᱟᱫᱮᱜᱼᱟ᱾ ᱢᱟᱹᱱᱢᱤ ᱪᱮᱫ ᱠᱚ ᱪᱤᱠᱟᱹᱣ ᱟᱠᱟᱱᱟ? ᱡᱚᱛᱚ ᱢᱳᱵᱟᱭᱤᱞ ᱨᱮᱠᱚ ᱯᱟᱜᱚᱞ ᱪᱟᱵᱟᱣ ᱟᱠᱟᱱᱟ᱾ ᱡᱟᱦᱟᱸ ᱪᱮᱫ ᱪᱟᱞᱟᱜ ᱥᱚᱢᱚᱭ ᱚᱠᱟᱨᱮᱭ ᱰᱚᱵᱚᱜᱟ, ᱞᱟᱦᱟᱭ ᱧᱮᱞᱮᱫ ᱛᱟᱭᱟ ᱢᱳᱵᱟᱭᱤᱞ ᱨᱮ ᱪᱟᱨᱡᱽ ᱢᱮᱱᱟᱜᱼᱟ ᱥᱮ ᱵᱟᱝ᱾ ᱵᱟᱠᱷᱟᱡ ᱫᱚ ᱢᱳᱵᱟᱭᱤᱞ ᱨᱮ ᱪᱟᱨᱡᱽ ᱨᱮᱭ ᱞᱟᱜᱟᱣ ᱠᱮᱫ ᱛᱟᱭ ᱜᱮ, ᱦᱮᱸ, 90%, 99% ᱪᱟᱨᱡᱽ ᱞᱟᱜᱟᱜᱼᱟ᱾ ᱛᱟᱨ ᱢᱟᱱᱮ ᱪᱮᱫ? ᱡᱚᱛᱚ ᱦᱚᱲᱟᱜ ᱢᱚᱱᱫᱤᱨ ᱫᱚ ᱱᱮᱛᱟᱨ ᱦᱩᱭ ᱟᱠᱟᱱ ᱛᱟᱵᱚᱱᱟ ᱚᱱᱟ ᱢᱳᱵᱟᱭᱤᱞ᱾ ᱦᱮᱸ ᱪᱮ? ᱢᱳᱵᱟᱭᱤᱞ ᱡᱩᱫᱤ ᱢᱚᱱᱫᱤᱨ ᱠᱟᱱ ᱛᱟᱵᱚᱱ, ᱛᱟᱦᱞᱮ ᱵᱚᱸᱜᱟ ᱫᱚᱭ ᱚᱠᱚᱭ ᱠᱟᱱᱟ? ᱚᱱᱟ ᱢᱳᱵᱟᱭᱤᱞ ᱵᱷᱤᱛᱤᱨ ᱨᱮᱜᱮ ᱢᱮᱱᱟᱭ ᱟᱠᱟᱫᱮᱭᱟ᱾ ᱵᱚᱸᱜᱟ ᱫᱚᱠᱚ ᱦᱩᱭᱩᱜ ᱠᱟᱱᱟ ᱚᱱᱟ ᱣᱟᱴᱥᱮᱯ ᱮᱯᱥ ᱡᱟᱦᱟᱸ ᱠᱟᱱ ᱛᱟᱵᱚᱱ, ᱩᱱᱤ ᱫᱚᱠᱚ ᱦᱩᱭᱩᱜ ᱠᱟᱱᱟ ᱵᱚᱸᱜᱟ᱾ ᱚᱱᱟ ᱣᱟᱴᱥᱮᱯ ᱮᱯ ᱫᱚᱭ ᱦᱩᱭᱩᱜ ᱠᱟᱱᱟ ᱵᱚᱸᱜᱟ᱾ ᱦᱮᱸ ᱪᱮ? ᱛᱚᱵᱮ ᱵᱚᱸᱜᱟ ᱢᱮᱱᱟᱜ ᱠᱷᱟᱱ ᱢᱟᱹᱡᱷᱤ ᱦᱟᱲᱟᱢ ᱠᱚᱫᱚ ᱠᱚ ᱚᱠᱚᱭ ᱠᱟᱱᱟ? ᱵᱟᱢᱲᱮ ᱫᱚᱠᱚ ᱚᱠᱚᱭ ᱠᱟᱱᱟ? ᱚᱱᱟ ᱣᱟᱴᱥᱮᱯ ᱮᱯᱥ ᱨᱮ ᱡᱟᱦᱟᱸᱭ ᱜᱨᱩᱯ ᱠᱚ ᱵᱮᱱᱟᱣᱮᱫ ᱠᱟᱱ, ᱩᱱᱠᱩ ᱫᱚᱠᱚ ᱦᱩᱭᱩᱜ ᱠᱟᱱᱟ ᱢᱟᱹᱡᱷᱤ ᱦᱟᱲᱟᱢ᱾ ᱦᱮᱸ ᱪᱮ? ᱡᱟᱦᱟᱸᱭ ᱠᱚ SMS ᱮᱫ ᱠᱟᱱ, ᱩᱱᱠᱩ ᱫᱚᱠᱚ ᱦᱩᱭᱩᱜ ᱠᱟᱱᱟ ᱫᱟᱱᱤ, ᱢᱮᱱᱫᱚ ᱫᱟᱱᱟᱱ ᱦᱚᱲ᱾ ᱡᱟᱦᱟᱸᱭ ᱚᱱᱟ SMS ᱠᱚ ᱯᱟᱲᱦᱟᱣ, ᱩᱱᱠᱩ ᱫᱚᱠᱚ ᱦᱩᱭᱩᱜ ᱠᱟᱱᱟ ᱵᱷᱚᱠᱛᱚ, ᱟᱨ ᱡᱟᱦᱟᱸᱭ ᱨᱤᱯᱞᱟᱭ ᱵᱟᱠᱚ ᱮᱢ, ᱩᱱᱠᱩ ᱫᱚᱠᱚ ᱦᱩᱭᱩᱜ ᱠᱟᱱᱟ ᱵᱷᱤᱠᱟᱹᱨᱤ᱾ ᱦᱮᱸ ᱪᱮ? ᱱᱮᱛᱟᱨ ᱱᱟᱦᱟᱜ ᱫᱚ ᱱᱚᱜᱼᱚ ᱱᱚᱝᱠᱟ ᱟᱠᱟᱱᱟ᱾ ᱚᱱᱟ ᱛᱮᱜᱮ ᱛᱚᱠᱚ ᱢᱮᱱᱟ, ᱵᱟᱵᱟ ᱠᱚᱭ ᱠᱚᱭ ᱛᱮ ᱧᱩᱭᱮᱫᱼᱟ ᱵᱤᱲᱤ, ᱵᱟᱵᱟ ᱠᱚᱭ ᱠᱚᱭ ᱛᱮ ᱧᱩᱭᱮᱫᱼᱟ ᱵᱤᱲᱤ, ᱟᱨ ᱠᱩᱲᱤ ᱥᱴᱮᱴᱟᱥ ᱨᱮᱠᱚ ᱮᱢᱟ, "ᱤᱧ ᱫᱚ ᱰᱟᱱᱟ ᱠᱟᱴᱟ ᱯᱩᱨᱤ᱾" ᱵᱟᱵᱟ ᱨᱮ, ᱚᱠᱟ ᱥᱮᱫ ᱮᱢ ᱪᱟᱞᱟᱜᱼᱟ? ᱟᱵᱟᱨ ᱠᱤᱪᱷᱩ ᱠᱤᱪᱷᱩ ᱠᱩᱲᱤ ᱪᱮᱫ ᱠᱚ ᱢᱮᱱᱟ? ᱢᱮᱱᱟᱠᱚ, "ᱮ ᱜᱚ, ᱜᱚᱱᱟ!" ᱟᱡ ᱜᱚᱜᱚ ᱢᱮᱱᱟ, "ᱪᱮᱫ ᱵᱤᱴᱤ?" ᱢᱮᱱᱟ, "ᱤᱧ ᱫᱚ ᱮᱥᱮᱞ ᱠᱚᱲᱟ ᱨᱮ ᱡᱟᱶᱟᱭ ᱠᱤᱧ ᱯᱮ᱾" ᱛᱟᱨ ᱢᱟᱱᱮ ᱦᱮᱸᱫᱮ ᱠᱚᱫᱚ ᱵᱟᱠᱚ ᱠᱩᱥᱤᱭᱟᱠᱚᱣᱟ᱾ ᱞᱟᱦᱟᱨᱮᱭ ᱞᱟᱹᱭ ᱟᱫᱮ ᱜᱮ, ᱵᱟᱠᱷᱟᱱ ᱡᱟᱦᱟᱸ ᱞᱮᱠᱟ ᱨᱮᱫᱚ ᱤᱧ ᱫᱚ ᱵᱟᱹᱧ ᱡᱟᱶᱟᱭᱚᱜᱼᱟ ᱱᱮᱛᱟᱨ ᱫᱚ ᱠᱳᱱᱳ᱾ ᱢᱟ, ᱛᱤᱱᱟᱹᱜ ᱮᱢ ᱪᱤᱠᱟᱹᱭᱟ? ᱟᱫᱚᱧ ᱢᱮᱱᱟ, ᱮ ᱵᱤᱴᱤ, ᱚᱱᱠᱟ ᱫᱚ ᱠᱚᱲᱟ ᱫᱚ ᱪᱮᱫᱟᱜ ᱯᱮ ᱵᱟᱪᱷᱟᱣᱮᱫ ᱞᱮᱭᱟ? ᱦᱮᱸ ᱪᱮ? ᱟᱹᱰᱤ ᱜᱟᱹᱦᱤᱨ ᱨᱮᱱᱟᱜ ᱢᱤᱫᱴᱮᱱ ᱠᱟᱛᱷᱟ ᱠᱟᱱᱟ᱾ ᱵᱟᱠᱚ ᱢᱮᱱᱟ, ᱡᱟᱦᱟᱸᱭ ᱠᱩᱲᱤ ᱠᱚᱲᱟ ᱯᱮ ᱵᱟᱪᱷᱟᱣᱮᱫ ᱞᱮ, ᱩᱱᱠᱩ ᱠᱩᱲᱤ ᱫᱚ ᱟᱹᱰᱤ ᱜᱮᱯᱮ ᱫᱩᱸᱫᱷᱤ ᱜᱮᱭᱟ᱾ ᱟᱫᱚ ᱢᱮᱱᱫᱟ, "ᱵᱟᱵᱞᱩ ᱫᱟ, ᱪᱤᱠᱟᱹ ᱛᱮᱞᱮ ᱫᱩᱫᱷᱤᱭᱟ?" ᱫᱮᱞᱟ ᱛᱟᱭᱚᱢ ᱥᱮᱫ ᱤᱧ ᱞᱟᱹᱭᱮᱜᱼᱟ᱾ ᱚᱱᱮ ᱵᱟᱠᱚ ᱢᱮᱱᱟ, ᱡᱟᱦᱟᱸᱭ ᱠᱩᱲᱤ ᱠᱚᱲᱟ ᱯᱮ ᱵᱟᱪᱷᱟᱣ ᱞᱮ, ᱤᱧ ᱫᱩᱧ ᱢᱮᱱᱟ ᱩᱱᱠᱩ ᱠᱩᱲᱤ ᱫᱚ ᱟᱹᱰᱤ ᱜᱮᱯᱮ ᱫᱩᱸᱫᱷᱤ ᱜᱮᱭᱟ᱾ ᱪᱮᱫᱟᱜ ᱥᱮ ᱜᱟᱹᱰᱤ ᱡᱟᱦᱟᱸ ᱛᱤᱱᱟᱹᱜ ᱜᱮ ᱢᱚᱡᱽ ᱧᱮᱞᱚᱜ, ᱥᱟᱭᱞᱮᱱᱥᱟᱨ ᱯᱟᱭᱤᱯ ᱫᱚ ᱦᱮᱸᱫᱮᱜ ᱜᱮᱭᱟ᱾ ᱦᱮᱸ ᱪᱮ? ᱛᱚᱵᱮ ᱡᱟᱭ ᱵᱟ ᱦᱳᱠ, ᱦᱮᱸ, ᱱᱤᱛᱚᱜ ᱫᱚᱧ ᱞᱟᱹᱭ ᱜᱮ ᱠᱟᱱᱟ ᱛᱚ, ᱵᱟᱲᱟᱭ ᱜᱤᱭᱟᱹᱧ ᱠᱚᱲᱟ ᱠᱚ᱾ ᱛᱚᱵᱮ ᱡᱟᱦᱟᱸᱭᱮᱱ ᱜᱮ, ᱫᱮᱞᱟ ᱱᱤᱛᱚᱜ ᱫᱚ ᱟᱨ ᱢᱤᱫᱴᱮᱱ ᱨᱮᱠᱚᱨᱰᱤᱝ ᱰᱮᱱᱥ ᱛᱟᱞᱟ ᱛᱮᱵᱚᱱ ᱨᱟᱹᱥᱠᱟᱹ ᱞᱮᱱ ᱜᱮ᱾ ᱟᱨ ᱚᱱᱟ ᱨᱮᱠᱚᱨᱰᱤᱝ ᱰᱮᱱᱥ ᱞᱟᱹᱜᱤᱫ